ᱟᱹᱰᱤ ᱢᱟᱨᱟᱝ ᱠᱚᱱᱯᱷᱤᱭᱩᱡᱚᱱ ᱦᱮᱡ ᱮᱱᱟ, ᱦᱮᱸ, ᱵᱩᱞᱩᱝ ᱠᱚ ᱞᱟᱜᱟᱣᱟ ᱥᱮ ᱵᱟᱝ ᱜᱮ? ᱵᱩᱞᱩᱝ ᱨᱮᱜᱮ ᱥᱤᱵᱤᱞ ᱢᱮᱱᱟᱜᱼᱟ, ᱢᱟᱹᱨᱤᱪ ᱨᱮᱜᱮ ᱡᱷᱟᱞ ᱢᱮᱱᱟᱜᱼᱟ, ᱟᱨ ᱱᱚᱣᱟ ᱵᱤᱨᱭᱟᱱᱤ ᱨᱮᱜᱮ ᱢᱚᱱᱮ ᱢᱮᱱᱟᱜᱼᱟ᱾ ᱱᱟᱛᱮ ᱟᱸᱡᱚᱢ ᱢᱮᱥᱮ, ᱱᱟᱛᱮ ᱟᱸᱡᱚᱢ ᱢᱮ, ᱱᱟᱛᱮ ᱟᱸᱡᱚᱢ ᱢᱮᱥᱮ᱾ ᱤᱧ ᱟᱸᱡᱚᱢᱮᱫ ᱢᱮ ᱛᱟᱦᱮᱱᱟ, ᱟᱹᱰᱤ ᱪᱮᱦᱨᱟ ᱵᱟᱝᱞᱟ ᱛᱮᱢ ᱠᱟᱛᱷᱟᱜ ᱠᱟᱱ ᱛᱟᱦᱮᱱᱟ, ᱠᱟᱹᱡ ᱨᱚᱲ ᱧᱚᱜ ᱢᱮᱥᱮ ᱵᱟᱝᱞᱟ ᱛᱮ᱾ ᱪᱮᱫ ᱦᱚᱸ ᱵᱟᱹᱧ ᱵᱟᱲᱟᱭᱟ᱾ ᱡᱮᱢᱚᱱ ᱤᱧ ᱵᱚᱦᱚᱜ ᱦᱟᱹᱥᱩᱧ ᱠᱟᱱᱟ, ᱪᱮᱫ ᱞᱮᱠᱟᱢ ᱞᱟᱹᱭᱟ ᱚᱱᱟ ᱫᱚ? ᱵᱚᱦᱚᱜ ᱢᱩᱲ ᱵᱮᱛᱷᱟ᱾ ᱢᱩᱲ ᱵᱮᱛᱷᱟ᱾ ᱟᱫᱚ ᱞᱟᱹᱭ ᱫᱚ ᱯᱟᱸᱡᱽᱨᱟ ᱦᱟᱹᱥᱩᱧ ᱠᱟᱱᱟ, ᱛᱚᱵᱮ ᱪᱮᱫ ᱞᱮᱠᱟᱢ ᱞᱟᱹᱭᱟ? ᱦᱮᱸ? ᱦᱮᱸ? ᱞᱟᱹᱭ, ᱪᱮᱫ ᱞᱮᱠᱟᱢ ᱞᱟᱹᱭᱟ? ᱯᱟᱸᱡᱽᱨᱟ᱾ ᱦᱳᱭ, ᱯᱟᱸᱡᱽᱨᱟ ᱦᱟᱹᱥᱩᱧ ᱠᱟᱱᱟ᱾ ᱵᱮᱛᱷᱟ ᱠᱚᱨᱪᱷᱮ᱾ ᱳᱭ ᱪᱷᱳᱴᱮ ᱵᱮᱛᱷᱟ ᱠᱚᱨᱪᱷᱮ᱾ ᱱᱤᱛᱚᱜ ᱢᱤᱫᱴᱟᱝ ᱰᱟᱠᱛᱟᱨ ᱚᱲᱟᱜ ᱦᱮᱡ ᱞᱮᱱ ᱛᱟᱦᱮᱱᱟ, ᱪᱤᱠᱟᱹᱛᱮ ᱤᱧ ᱵᱩᱰᱷᱤᱭᱟᱜ ᱫᱚ ᱦᱟᱢᱮᱥᱟ ᱜᱮ ᱠᱟᱹᱡ ᱱᱟ ᱠᱟᱹᱡ ᱡᱟᱦᱟᱱᱟᱜ ᱢᱤᱫᱴᱟᱝ ᱨᱩᱣᱟᱹ ᱛᱟᱦᱮᱸ ᱵᱟᱲᱟᱜ ᱜᱮᱭᱟ᱾ ᱛᱚ ᱮᱢᱚᱱ ᱠᱷᱟᱛᱨᱟ ᱵᱟᱝᱜᱟᱞᱤ ᱛᱮ ᱠᱟᱛᱷᱟ ᱛᱮᱱᱟᱜ ᱟᱨ ᱟᱞᱚᱯᱮ ᱞᱟᱹᱭᱟ᱾ ᱯᱟᱸᱡᱽᱨᱟᱴᱟ ᱵᱮᱛᱷᱟ ᱠᱚᱨᱪᱷᱮ ᱥᱮ ᱪᱮᱫ ᱠᱚᱭ ᱞᱟᱹᱭ ᱠᱮᱜᱼᱟ? ᱩᱭᱴᱮ, ᱩᱭᱴᱮ ᱵᱮᱛᱷᱟ ᱠᱚᱨᱪᱷᱮ᱾ ᱛᱚ ᱤᱱᱴᱟᱨᱮᱥᱴᱤᱝ ᱜᱮ, ᱩᱱᱫᱤᱱ ᱦᱚᱲ ᱫᱚ ᱱᱚᱝᱠᱟ ᱜᱮ, ᱡᱚᱛᱚ ᱦᱚᱲ ᱫᱚ ᱵᱟᱝᱜᱟᱞᱤ ᱵᱟᱠᱚ ᱵᱟᱲᱟᱭᱟ, ᱟᱨ ᱵᱟᱫ ᱵᱟᱹᱠᱤ ᱠᱚᱫᱚ ᱠᱚ ᱵᱟᱲᱟᱭ ᱜᱮᱭᱟ, ᱞᱮᱠᱤᱱ ᱡᱚᱛᱚ ᱫᱷᱟᱨᱟ ᱫᱚ ᱵᱟᱠᱚ ᱵᱟᱲᱟᱭᱟ᱾ ᱚᱱᱠᱟ ᱜᱮ ᱤᱧᱤᱡ ᱵᱩᱲᱦᱤ ᱦᱚᱸ ᱢᱮᱱᱟᱭᱟ, ᱞᱮᱠᱤᱱ ᱱᱩᱭ ᱦᱚᱸ ᱵᱟᱭ ᱵᱟᱲᱟᱭᱟ᱾ ᱟᱨ ᱱᱚᱛᱮ ᱨᱮ ᱵᱮᱱᱟᱜ ᱠᱟᱱᱟ, ᱛᱮᱦᱮᱧ ᱫᱚ ᱠᱟᱹᱡ ᱥᱯᱮᱥᱟᱞ ᱞᱮ ᱵᱮᱱᱟᱣ ᱮᱫᱟ᱾ ᱛᱚ ᱱᱚᱛᱮ ᱨᱮ ᱥᱤᱢᱟ ᱢᱮᱰᱟᱢ ᱢᱮᱱᱟᱭᱟ᱾ ᱟᱹᱰᱤ ᱥᱤᱵᱤᱞ ᱜᱮ᱾ ᱟᱹᱰᱤ ᱥᱤᱵᱤᱞ ᱜᱮ᱾ ᱱᱚᱛᱮ ᱨᱮ ᱯᱮᱸᱭᱟᱡᱽ ᱮ ᱠᱟᱴᱤᱝ ᱮᱫᱟ, ᱱᱚᱛᱮ ᱨᱮ ᱴᱟᱢᱟᱴᱟᱨ ᱦᱚᱸ ᱠᱟᱴᱤᱝ ᱠᱟᱱᱟ, ᱱᱚᱛᱮ ᱨᱮ ᱟᱫᱟ ᱦᱟᱱᱛᱮ ᱨᱮ ᱵᱮᱱᱟᱣ ᱠᱟᱱᱟ, ᱱᱚᱛᱮ ᱨᱮ ᱢᱟᱹᱨᱤᱪ᱾ ᱛᱚ ᱤᱧ ᱞᱟᱹᱭ ᱞᱮᱫ ᱛᱟᱦᱮᱱᱟᱹᱧ ᱠᱤ ᱢᱤᱫ ᱫᱷᱟᱣ ᱥᱯᱮᱥᱟᱞ ᱵᱷᱤᱰᱤᱭᱳ ᱞᱮ ᱵᱮᱱᱟᱣᱟ, ᱛᱚ ᱱᱚᱣᱟ ᱠᱟᱱᱟ ᱚᱱᱟ ᱯᱟᱨᱴᱤ ᱫᱚ᱾ ᱛᱚ ᱧᱮᱞ ᱞᱮᱠᱤᱱ ᱯᱮ ᱵᱮᱱᱟᱣ ᱦᱩᱭ ᱠᱟᱛᱮ᱾ ᱦᱳᱭ, ᱞᱮᱠᱤᱱ ᱛᱮᱦᱮᱧ ᱜᱮ ᱥᱟᱱᱰᱮ ᱠᱟᱱᱟ ᱥᱮ, ᱛᱚ ᱵᱟᱡᱟᱨ ᱠᱚ ᱵᱚᱱᱫᱚ ᱜᱮᱭᱟ, ᱵᱟᱠᱷᱟᱱ ᱫᱚ ᱢᱤᱫᱴᱟᱝ ᱠᱮᱠ ᱟᱹᱜᱩ ᱦᱩᱭ ᱠᱚᱜᱼᱟ, ᱚᱱᱠᱟᱧ ᱢᱚᱱᱮ ᱵᱟᱲᱟᱭᱮᱫ ᱛᱟᱦᱮᱱᱟ ᱛᱮᱦᱮᱧ᱾ ᱞᱮᱠᱤᱱ ᱛᱮᱦᱮᱧ ᱢᱟ ᱵᱟᱭ ᱧᱟᱢᱚᱜ, ᱚᱱᱟ ᱫᱚ ᱵᱷᱮᱜᱟᱨ ᱫᱤᱱ ᱯᱨᱳᱜᱨᱟᱢ ᱵᱮᱱᱟᱣ ᱦᱩᱭᱩᱜᱼᱟ ᱠᱮᱠ ᱨᱮᱭᱟᱜ ᱫᱚ᱾ ᱟᱨ ᱛᱮᱦᱮᱧ ᱫᱚ ᱵᱤᱨᱭᱟᱱᱤ ᱞᱮ ᱵᱮᱱᱟᱣ ᱞᱟᱹᱜᱤᱫ᱾ ᱟᱞᱮ ᱫᱮᱥᱤ ᱵᱤᱨᱭᱟᱱᱤ ᱪᱮᱫ ᱞᱮᱠᱟ ᱯᱮ ᱴᱷᱤᱠᱟᱹᱭᱟ, ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱟᱞᱮ ᱡᱟᱦᱟᱸ ᱛᱤᱱᱟᱹᱜ ᱞᱮ ᱵᱮᱱᱟᱣ ᱮᱫᱟ ᱱᱤᱛᱚᱜ ᱵᱤᱨᱭᱟᱱᱤ ᱦᱟᱸᱜ, ᱡᱚᱛᱚ ᱤᱭᱩᱴᱤᱭᱩᱵᱽ ᱨᱮ ᱧᱮᱞ ᱧᱮᱞ ᱠᱟᱛᱮ᱾ ᱱᱟᱹᱭ ᱱᱟᱛᱮ ᱨᱮ ᱧᱮᱞ ᱪᱷᱩᱴᱟᱹᱣ ᱠᱟᱱᱟ, ᱤᱱᱟᱹ ᱯᱚᱨᱮ ᱞᱮ ᱵᱮᱱᱟᱣ ᱮᱫᱟ᱾ ᱟᱨ ᱛᱮᱦᱮᱧ ᱢᱟ ᱟᱱᱰᱟ ᱵᱤᱨᱭᱟᱱᱤ ᱵᱮᱱᱟᱜᱼᱟ ᱦᱟᱸᱜ, ᱡᱚ ᱠᱤ ᱱᱩᱭ ᱢᱟ ᱵᱟᱭ ᱡᱚᱢᱟ ᱵᱤᱞᱤ ᱢᱟ, ᱪᱤᱠᱟᱹᱛᱮ ᱱᱚᱣᱟ ᱡᱟᱦᱟᱸ ᱨᱩᱣᱟᱹ ᱢᱮᱱᱟᱜ ᱛᱟᱭᱟ ᱥᱮ, ᱱᱚᱜᱼᱚ ᱱᱟ ᱵᱮᱥ ᱴᱷᱤᱠ ᱟᱹᱣᱨᱤ ᱪᱟᱵᱟᱜᱼᱟ᱾ ᱛᱚ ᱚᱱᱟ ᱠᱷᱟᱹᱛᱤᱨ ᱜᱮ ᱨᱟᱱ ᱮ ᱡᱚᱢ ᱮᱫᱟ᱾ 1 ᱥᱚᱯᱛᱟ ᱨᱮᱭᱟᱜ ᱠᱳᱨᱥ ᱠᱟᱱᱟ, ᱚᱱᱟ ᱠᱚᱢᱯᱞᱤᱴ ᱞᱮᱱ ᱜᱮ, ᱤᱱᱟᱹ ᱯᱚᱨᱮ ᱫᱚᱭ ᱡᱚᱢ ᱫᱟᱲᱮᱭᱟᱜᱼᱟ ᱡᱚᱛᱚᱣᱟᱜ ᱦᱟᱸᱜ᱾ ᱦᱟᱱᱮ ᱵᱟᱨᱭᱟ ᱵᱟᱨᱭᱟ ᱪᱷᱩᱨᱤ, ᱯᱮᱭᱟ ᱯᱮᱭᱟ ᱪᱷᱩᱨᱤ, ᱢᱟ ᱪᱤᱠᱟᱹᱭ ᱢᱮ᱾ ᱯᱷᱟᱥᱴ ᱴᱟᱭᱤᱢ ᱛᱮᱦᱮᱧ ᱞᱮ ᱵᱮᱱᱟᱣ ᱞᱟᱹᱜᱤᱫ᱾ ᱚᱱᱠᱟ ᱟᱞᱮ ᱵᱤᱨᱭᱟᱱᱤ ᱛᱤᱥ ᱦᱚᱸ ᱟᱹᱣᱨᱤ ᱞᱮ ᱵᱮᱱᱟᱣᱟ ᱱᱚᱝᱠᱟ᱾ ᱢᱚᱛᱞᱚᱵ ᱵᱮᱱᱟᱣ ᱠᱤ ᱟᱠᱟᱫ ᱚᱲᱟᱜ ᱛᱟᱦᱮᱸ ᱪᱟᱹᱠᱩᱞᱤᱭᱟᱹ ᱨᱮ ᱪᱤᱠᱮᱱ ᱵᱤᱨᱭᱟᱱᱤ᱾ ᱵᱮᱱᱟᱣ ᱞᱮᱜᱼᱟ? ᱚᱱᱟ ᱦᱚᱸ ᱧᱮᱞ ᱧᱮᱞ ᱠᱟᱛᱮ ᱜᱮ᱾ ᱛᱚ ᱚᱱᱟ ᱫᱚ ᱤᱧ ᱵᱷᱟᱹᱜᱤ ᱪᱮᱦᱨᱟ ᱵᱟᱹᱧ ᱴᱷᱤᱠᱟᱹᱭᱮᱫᱟ, ᱞᱮᱠᱤᱱ ᱱᱚᱣᱟ ᱨᱮ ᱮᱠᱥᱯᱮᱨᱤᱭᱮᱱᱥ ᱥᱮ ᱱᱚᱣᱟ ᱫᱚ ᱟᱯᱮ ᱠᱚ ᱥᱟᱶᱛᱮ ᱦᱚᱸ ᱥᱮᱭᱟᱨ ᱦᱩᱭᱩᱜ ᱠᱟᱱᱟ᱾ ᱱᱚᱣᱟ ᱫᱚ ᱭᱟᱫᱜᱟᱨ ᱢᱳᱢᱮᱱᱴ ᱞᱟᱹᱜᱤᱫ ᱛᱮ, ᱛᱟᱠᱤ ᱯᱷᱤᱭᱩᱪᱟᱨ ᱡᱟᱦᱟᱸ ᱛᱤᱥ ᱦᱟᱲᱟᱢᱚᱜ ᱠᱷᱟᱱᱮ, ᱤᱧ ᱨᱮᱱ ᱜᱤᱫᱽᱨᱟᱹ ᱠᱚ ᱦᱩᱭᱩᱜ ᱠᱷᱟᱱᱮ ᱠᱤ ᱧᱮᱞ ᱵᱟᱲᱟᱭᱟ, ᱵᱟᱝ, ᱤᱧ ᱵᱟᱵᱟ ᱟᱹᱰᱤ ᱦᱤᱨᱳ ᱜᱮ ᱛᱟᱦᱮᱸ ᱠᱟᱱ ᱛᱟᱦᱮᱱᱟ᱾ ᱱᱚᱝᱠᱟ ᱱᱚᱝᱠᱟ ᱵᱷᱟᱜᱮ ᱵᱷᱟᱜᱮ ᱠᱚ ᱡᱚᱢ ᱛᱟᱦᱮᱱᱟ, ᱵᱷᱟᱞᱮ ᱚᱲᱟᱜ ᱩᱱᱟᱹᱜ ᱵᱷᱟᱜᱮ ᱪᱮᱦᱨᱟ ᱵᱟᱹᱱᱩᱜᱼᱟ, ᱮᱱᱛᱮ ᱨᱮᱦᱚᱸ ᱩᱱᱟᱹᱜ ᱵᱷᱟᱜᱮ ᱵᱷᱟᱜᱮ ᱞᱮ ᱡᱚᱢ ᱛᱟᱦᱮᱱᱟ ᱢᱮᱱᱛᱮ᱾ ᱵᱤᱞᱤ ᱱᱚᱣᱟ ᱱᱤᱛᱚᱜ ᱮᱜᱳ, ᱵᱤᱨᱟᱴ ᱞᱚᱞᱚ ᱫᱚᱭᱟ᱾ ᱟᱫᱚ ᱚᱱᱟ ᱠᱷᱟᱹᱛᱤᱨ ᱛᱮᱧ ᱫᱚᱦᱚ ᱠᱟᱜᱼᱟ, ᱪᱮᱫᱟᱜ ᱮᱢ ᱥᱟᱵᱟ? ᱤᱧ ᱞᱟᱹᱭ ᱯᱟᱞᱮ ᱨᱮᱭᱟᱲ ᱜᱮᱭᱟ ᱢᱮᱱᱛᱮ᱾ ᱟᱨ ᱦᱚᱞᱟ ᱫᱟᱹᱦᱤ ᱦᱟᱛᱟᱣ ᱦᱩᱭ ᱞᱮᱱ ᱛᱟᱦᱮᱱᱟ᱾ ᱟᱨ ᱯᱷᱨᱤᱡᱽ ᱫᱚ ᱜᱟᱱᱫᱟ ᱜᱮᱭᱟ᱾ ᱟᱨ ᱯᱷᱨᱤᱡᱽ ᱫᱚ ᱚᱸᱡᱽᱨᱟ ᱜᱮᱭᱟ᱾ ᱟᱹᱞᱤᱧ ᱡᱟᱦᱟᱸ ᱛᱤᱱᱟᱹᱜ ᱱᱤᱛᱚᱜ ᱞᱤᱧ ᱪᱤᱠᱟᱹᱭᱮᱫᱟ, ᱡᱚᱛᱚ ᱤᱭᱩᱴᱩᱵᱽ ᱵᱷᱤᱰᱤᱭᱳ ᱧᱮᱞᱛᱮ, ᱤᱭᱩᱴᱩᱵᱽ ᱨᱮᱭᱟᱜ ᱨᱮᱥᱤᱯᱤ ᱧᱮᱞᱛᱮ᱾ ᱞᱟᱦᱟ ᱯᱮᱸᱭᱟᱡᱽ ᱞᱤᱧ ᱯᱷᱨᱟᱭᱮᱫᱟ, ᱤᱱᱟᱹ ᱯᱚᱨᱮ ᱱᱚᱣᱟ ᱥᱟᱭᱤᱰ ᱨᱮ ᱫᱚᱦᱚ ᱦᱟᱛᱟᱲ ᱠᱟᱜ ᱦᱩᱭᱩᱜᱼᱟ ᱦᱟᱸᱜ᱾ ᱟᱯᱮ ᱧᱮᱞ ᱛᱟᱵᱚᱱ ᱯᱮ, ᱤᱧ ᱡᱚᱛᱚ ᱠᱤᱪᱷᱩᱧ ᱞᱟᱹᱭ ᱟᱯᱮ ᱛᱟᱵᱚᱱᱟ, ᱱᱚᱣᱟ ᱛᱷᱨᱩ ᱛᱮᱦᱚᱸ ᱟᱯᱮ ᱥᱮᱬᱟ ᱫᱟᱲᱮᱭᱟᱜᱼᱟ ᱯᱮ᱾ ᱱᱚᱣᱟ ᱡᱟᱦᱟᱸ ᱯᱮᱸᱭᱟᱡᱽ ᱠᱟᱱᱟ ᱥᱮ, ᱱᱚᱣᱟ ᱫᱚ ᱯᱩᱨᱟᱹ ᱨᱚᱸᱜᱚ ᱨᱚᱸᱜᱚᱭ ᱯᱮ, ᱯᱩᱨᱟᱹ ᱱᱚᱝᱠᱟ ᱧᱮᱞ ᱦᱚᱪᱚᱭ ᱛᱟᱵᱚᱱ ᱯᱮ, ᱱᱚᱝᱠᱟ᱾ ᱟᱨ ᱵᱤᱞᱤ ᱫᱚ ᱱᱚᱝᱠᱟ ᱱᱚᱝᱠᱟ ᱜᱮᱫ ᱯᱮ, ᱯᱩᱨᱟᱹ ᱫᱚ ᱟᱞᱚ ᱯᱮ ᱠᱟᱴᱤᱝᱟ, ᱠᱷᱟᱹᱞᱤ ᱢᱚᱥᱞᱟ ᱡᱮᱢᱚᱱ ᱵᱚᱞᱚᱱ ᱢᱟ ᱵᱷᱤᱛᱤᱨ᱾ ᱛᱚ ᱱᱤᱝᱠᱟᱹ ᱜᱮ ᱨᱚᱸᱜᱚ ᱦᱩᱭᱩᱜᱼᱟ, ᱵᱮᱥᱤ ᱫᱷᱟᱨᱟ ᱨᱚᱸᱜᱚ ᱦᱚᱸ ᱵᱟᱝᱜᱮ᱾ ᱟᱨ ᱱᱚᱰᱮ ᱫᱚ ᱥᱟᱭᱤᱰ ᱨᱮᱵᱚᱱ ᱫᱚᱦᱚ ᱠᱟᱜᱼᱟ᱾ ᱜᱩᱸᱰᱟᱹ ᱣᱟᱞᱟ ᱵᱟᱹᱱᱩᱜᱼᱟ? ᱪᱟᱵᱟ ᱟᱠᱟᱱᱟ᱾ ᱚ᱾ ᱱᱤᱛᱚᱜ ᱫᱚ ᱵᱤᱞᱤ ᱵᱚᱱ ᱯᱷᱨᱟᱭᱟ᱾ ᱜᱮᱥ ᱫᱚᱞᱤᱧ ᱵᱟᱧᱪᱟᱣᱮᱫ ᱛᱟᱦᱮᱱᱟ, ᱪᱤᱠᱟᱹᱛᱮ ᱵᱟᱧᱪᱟᱣ ᱦᱚᱸ ᱫᱚᱨᱠᱟᱨ᱾ ᱟᱨ ᱜᱮᱥ ᱱᱚᱣᱟ ᱦᱚᱸ ᱪᱟᱵᱟ ᱪᱟᱵᱟᱜ ᱠᱟᱱᱟ, ᱛᱚ ᱞᱚᱜᱚᱱ ᱫᱷᱟᱨᱟ ᱜᱮ ᱟᱹᱜᱩᱭ ᱦᱩᱭᱩᱜᱼᱟ ᱟᱨ ᱢᱤᱫᱴᱟᱝ᱾ ᱦᱚᱞᱫᱤ ᱯᱟᱣᱰᱟᱨ, ᱡᱚᱛᱚ ᱨᱮᱜᱮ ᱢᱚᱥᱞᱟ ᱠᱚ ᱞᱟᱜᱟᱣ ᱦᱩᱭᱩᱜᱼᱟ᱾ ᱦᱚᱞᱫᱤ ᱯᱟᱣᱰᱟᱨ ᱤᱧ ᱞᱟᱜᱟᱣ ᱠᱮᱜᱼᱟ, ᱱᱚᱣᱟ ᱫᱚ ᱠᱟᱥᱢᱤᱨᱤ ᱢᱤᱨᱪ ᱠᱟᱱᱟ᱾ ᱟᱨ ᱡᱤᱨᱟᱹ ᱜᱩᱸᱰᱟᱹ, ᱵᱩᱞᱩᱝ ᱠᱟᱹᱡ᱾ ᱚᱱᱟ ᱛᱮᱜᱮ ᱵᱷᱤᱛᱤᱨ ᱥᱮᱱ᱾ ᱠᱷᱟᱛᱨᱟ ᱧᱮᱞᱚᱜ ᱠᱟᱱᱟ, ᱦᱮᱸ? ᱟᱫᱚ ᱠᱷᱟᱛᱨᱟ ᱦᱚᱲ ᱜᱮᱛᱚ ᱵᱮᱱᱟᱣ ᱮᱫᱟ, ᱦᱮᱸ? ᱚᱠᱚᱭ ᱵᱮᱱᱟᱣ ᱮᱫᱟ, ᱚᱱᱟ ᱦᱚᱸᱛᱚ ᱧᱮᱞ ᱦᱩᱭᱩᱜᱼᱟ ᱥᱮ᱾ ᱟᱹᱞᱤᱧᱟᱜ ᱥᱤᱥᱴᱮᱢ ᱧᱮᱞ ᱯᱮ, ᱱᱩᱭ ᱤᱭᱩᱴᱩᱵᱽ ᱨᱮ ᱱᱤᱛᱚᱜ ᱧᱮᱞ ᱮᱫᱟ, ᱤᱱᱟᱹ ᱯᱚᱨᱮ ᱪᱮᱫ ᱪᱤᱠᱟᱹᱭᱟ ᱱᱤᱛᱚᱜ ᱵᱮᱱᱟᱣᱟ ᱚᱱᱟ ᱦᱟᱸᱜ᱾ ᱞᱟᱜᱽᱵᱷᱟᱜᱽ ᱵᱤᱞᱤ ᱫᱚ ᱤᱥᱤᱱ ᱤᱥᱤᱱ ᱡᱩᱛ ᱠᱟᱱᱟ ᱦᱟᱸᱜ, ᱱᱤᱛᱚᱜ ᱫᱚ ᱯᱷᱨᱟᱭ ᱠᱟᱛᱮᱫ, ᱟᱨ ᱱᱤᱛᱚᱜ ᱫᱚ ᱫᱟᱹᱦᱤ᱾ ᱠᱷᱮᱛᱮ ᱠᱷᱮᱛᱮ᱾ ᱠᱷᱮᱛᱮ ᱠᱷᱮᱛᱮ ᱫᱟᱹᱦᱤ ᱨᱮᱭᱟᱜ ᱯᱟᱹᱨᱤ ᱦᱮᱡ ᱟᱠᱟᱱᱟ ᱱᱤᱛᱚᱜ ᱫᱚ᱾ ᱢᱟᱭᱟ, ᱥᱟᱱᱛᱟᱲ ᱠᱩᱲᱤᱭᱟᱜ ᱧᱩᱛᱩᱢ ᱰᱩᱵᱩᱡ ᱮᱫᱟᱧ ᱡᱟᱦᱟᱸ ᱞᱮᱠᱟᱧ ᱴᱷᱤᱠᱟᱹᱭᱮᱫᱟ, ᱪᱷᱩᱨᱤ ᱛᱮᱦᱚᱸ ᱵᱟᱢ ᱜᱮᱫ ᱫᱟᱲᱮᱭᱟᱜ ᱠᱟᱱᱟ᱾ ᱢᱟᱥᱮ, 1 ᱠᱟᱯ ᱞᱟᱜᱟᱣ ᱦᱩᱭᱩᱜ ᱛᱟᱢᱟ, 1 ᱠᱟᱯ ᱞᱟᱜᱟᱣ ᱛᱟᱵᱚᱱ ᱯᱮ᱾ ᱚᱱᱟ ᱫᱚ ᱞᱟᱜᱽ ᱵᱷᱟᱜᱽ ᱤᱥᱤᱱ ᱡᱩᱛ ᱠᱟᱱᱟ᱾ ᱟᱬᱜᱚ ᱠᱟᱜ ᱢᱮ ᱛᱚᱵᱮ᱾ ᱫᱟᱹᱦᱤ ᱨᱮ ᱱᱤᱛᱚᱜ ᱫᱚ ᱢᱚᱥᱞᱟᱧ ᱞᱟᱜᱟᱣ ᱞᱟᱜᱟᱱᱟ᱾ ᱱᱚᱣᱟ ᱠᱚᱦᱚᱸ ᱢᱟᱱᱮ ᱡᱟᱦᱟᱸ ᱮᱱᱟᱝ ᱤᱧ ᱞᱟᱜᱟᱣ ᱠᱟᱜ, ᱚᱱᱟ ᱠᱚᱜᱮᱧ ᱞᱟᱜᱟᱣᱟ᱾ ᱢᱟᱱᱮ ᱥᱮᱢ ᱞᱟᱜᱟᱣ ᱦᱩᱭᱩᱜ ᱛᱟᱯᱮᱭᱟ᱾ ᱥᱟᱥᱟᱝ ᱠᱚ, ᱡᱤᱨᱟᱹ ᱠᱚ᱾ ᱥᱟᱥᱟᱝ ᱠᱚ, ᱡᱤᱨᱟᱹ ᱠᱚ᱾ ᱱᱚᱛᱮ ᱨᱮ ᱪᱟᱣᱞᱮ ᱦᱚᱸ ᱱᱤᱛᱚᱜ ᱫᱚ ᱨᱮᱰᱤ ᱠᱟᱱᱟ᱾ ᱪᱟᱣᱞᱮ ᱫᱚ ᱞᱚᱦᱚᱫ ᱦᱩᱭᱩᱜᱼᱟ᱾ ᱚᱱᱟ ᱫᱚ ᱞᱚᱦᱚᱫ ᱦᱩᱭᱩᱜᱼᱟ, 20 ᱭᱟ ᱯᱷᱤᱨ 25 ᱢᱤᱱᱤᱴ ᱜᱟᱱ ᱞᱚᱦᱚᱫ ᱠᱟᱛᱮ ᱫᱚᱦᱚ ᱠᱟᱜ ᱛᱟᱵᱚᱱ ᱯᱮ ᱪᱟᱣᱞᱮ ᱫᱚ᱾ ᱛᱚ ᱱᱤᱛᱚᱜ ᱥᱴᱟᱨᱴ ᱮᱱᱟ ᱵᱤᱨᱭᱟᱱᱤ ᱵᱮᱱᱟᱣ᱾ ᱛᱚ ᱧᱮᱞ ᱯᱮ, ᱱᱤᱛᱚᱜ ᱫᱚ ᱥᱩᱱᱩᱢ ᱫᱩᱞ ᱦᱩᱭᱩᱜᱼᱟ, ᱜᱚᱴᱟ ᱡᱤᱨᱟᱹ ᱞᱟᱜᱟᱣ ᱦᱩᱭᱩᱜᱼᱟ ᱱᱤᱛᱚᱜ᱾ ᱯᱮᱸᱭᱟᱡᱽ ᱫᱟᱫᱟ᱾ ᱯᱩᱨᱟᱹ ᱫᱮᱥᱤ ᱜᱟᱸᱰ ᱟᱹᱜᱩ ᱠᱮᱭᱟ᱾ ᱟᱫᱚ ᱥᱟᱱᱛᱟᱲ ᱱᱚᱣᱟ ᱠᱷᱚᱱ ᱦᱚᱸ ᱟᱨᱦᱚᱸ ᱫᱮᱥᱤ ᱜᱟᱸᱰ ᱢᱮᱱᱟᱜᱼᱟ, ᱵᱟᱲᱟᱭᱟᱢ ᱥᱮ ᱵᱟᱝᱜᱮ? ᱡᱟᱦᱟᱸ ᱤᱭᱟᱹ ᱛᱮᱠᱚ ᱵᱮᱱᱟᱣ ᱠᱟᱜᱼᱟ, ᱵᱩᱥᱩᱵ ᱠᱚᱛᱮ᱾ ᱦᱮᱸ, ᱵᱩᱥᱩᱵ ᱠᱚᱛᱮ ᱠᱚ ᱵᱮᱱᱟᱣᱟ᱾ ᱮ, ᱵᱩᱥᱩᱵ ᱛᱮᱠᱚ ᱵᱮᱱᱟᱣ ᱜᱮᱭᱟ ᱥᱮ? ᱵᱚᱠᱟ ᱥᱟᱱᱛᱟᱲ᱾ ᱵᱩᱥᱩᱵ ᱠᱚᱛᱮ ᱵᱤᱸᱰᱟᱹ ᱡᱟᱦᱟᱸ ᱛᱤᱥᱮᱢ ᱧᱮᱞ ᱟᱠᱟᱫᱼᱟ? ᱵᱤᱸᱰᱟᱹ? ᱵᱟᱢ ᱵᱟᱲᱟᱭᱟ ᱚᱱᱟ ᱠᱚᱦᱚᱸ᱾ ᱪᱤᱞᱤ? ᱦᱳᱭ, ᱵᱟᱸᱫᱤ ᱞᱮᱠᱟ ᱠᱚ ᱵᱮᱱᱟᱣᱟ᱾ ᱩᱱᱤ ᱜᱟᱹᱣᱨᱟᱹ ᱵᱩᱰᱷᱤ ᱵᱮᱱᱟᱣ ᱛᱟᱦᱮᱱᱟᱭ᱾ ᱵᱟᱹᱧ ᱧᱮᱞ᱾ ᱱᱤᱛ ᱨᱮᱜᱮ ᱟᱹᱰᱤ ᱥᱤᱵᱤᱞ ᱜᱮ ᱥᱚᱭᱮᱱᱟ᱾ ᱟᱫᱚ ᱥᱤᱵᱤᱞ ᱜᱮ ᱵᱮᱱᱟᱜ ᱠᱟᱱᱟ ᱥᱮ, ᱟᱢ ᱠᱟᱛᱷᱟᱴᱟᱜ ᱵᱩᱡᱷᱟᱹᱣ ᱢᱮ᱾ ᱱᱩᱭ ᱵᱮᱱᱟᱣ ᱵᱮᱱᱟᱣ ᱫᱚ ᱡᱚᱛᱚᱣᱟᱜ ᱦᱤᱲᱤᱧ ᱮᱫᱟ᱾ ᱱᱚᱣᱟ ᱢᱤᱫ ᱫᱤᱱ ᱵᱟᱴᱟᱨ ᱦᱟᱛᱟᱣ ᱦᱩᱭ ᱠᱟᱱᱟ, ᱱᱚᱣᱟ ᱦᱚᱸ ᱦᱤᱲᱤᱧ ᱠᱮᱜᱼᱟ ᱞᱟᱜᱟᱣ᱾ ᱱᱤᱛᱚᱜ ᱮ ᱞᱟᱜᱟᱣ ᱮᱫᱟ, ᱡᱚᱠᱤ ᱱᱚᱣᱟ ᱞᱟᱦᱟ ᱨᱮ ᱞᱟᱜᱟᱣ ᱫᱚᱨᱠᱟᱨ᱾ ᱜᱟᱱᱚᱜ ᱜᱮᱭᱟ᱾ ᱜᱟᱱᱚᱜ ᱜᱮᱭᱟ ᱥᱮ? ᱴᱷᱤᱠ ᱜᱮᱭᱟ᱾ ᱢᱟᱹᱨᱤᱪ, ᱴᱟᱢᱟᱴᱟᱨ ᱞᱟᱜᱟᱣ ᱤᱧ᱾ ᱟᱫᱨᱚᱠ, ᱨᱟᱹᱥᱩᱱ᱾ ᱟᱫᱨᱚᱠ ᱨᱟᱹᱥᱩᱱ ᱨᱮᱭᱟᱜ ᱯᱮᱥᱴ ᱱᱚᱣᱟ ᱫᱚ᱾ ᱪᱚᱞᱚ, ᱰᱟᱞᱟ ᱡᱟᱭ᱾ ᱵᱟᱥ᱾ ᱵᱤᱞᱟᱹᱛᱤ ᱠᱚ ᱤᱥᱤᱱ ᱵᱟᱲᱟ ᱧᱚᱜ ᱠᱟᱛᱮ, ᱟᱫᱚ ᱱᱤᱛᱚᱜ ᱫᱟᱹᱦᱤ ᱟᱨ ᱡᱟᱦᱟᱸ ᱢᱚᱥᱞᱟ ᱤᱭᱟᱹ ᱯᱮᱥᱴ ᱵᱮᱱᱟᱣ ᱞᱮᱱ ᱛᱟᱦᱮᱸᱜᱼᱟ, ᱚᱱᱟ ᱵᱚᱱ ᱞᱟᱜᱟᱣᱟ᱾ ᱴᱷᱤᱠ᱾ ᱱᱟᱭ ᱟᱨ ᱛᱤᱱᱟᱹᱜ ᱥᱤᱵᱤᱞ ᱧᱮᱞᱚᱜ ᱠᱟᱱᱟ᱾ ᱥᱟᱹᱨᱤ ᱥᱮᱭᱟ? ᱩᱞᱤ ᱫᱟᱜ ᱠᱚ ᱡᱚᱨᱚᱜ ᱠᱟᱱ ᱛᱤᱧᱟᱹ ᱱᱤᱛᱚᱜ ᱠᱷᱚᱱ ᱜᱮ ᱛᱟᱦᱞᱮ ᱤᱧᱟᱹᱜ ᱢᱟ᱾ ᱛᱚ ᱱᱤᱛᱚᱜ ᱫᱷᱟᱱᱤᱭᱟ ᱯᱟᱛᱟ ᱵᱚᱱ ᱞᱟᱜᱟᱣᱟ᱾ ᱛᱚ ᱱᱤᱛᱚᱜ ᱫᱚ ᱪᱟᱣᱞᱮ ᱵᱚᱱ ᱞᱟᱜᱟᱣᱟ, ᱡᱟᱦᱟᱸ ᱞᱚᱦᱚᱫ ᱞᱮᱱ ᱛᱟᱦᱮᱸᱜᱼᱟ᱾ ᱪᱮᱦᱨᱟ ᱧᱮᱞᱚᱜᱼᱟ᱾ ᱥᱟᱡᱟᱣ ᱠᱟᱛᱮ᱾ ᱚᱞᱢᱳᱥᱴ ᱠᱟᱹᱢᱤ ᱠᱚᱢᱯᱞᱤᱴ ᱠᱟᱱᱟ ᱟᱨ ᱪᱟᱣᱞᱮ ᱠᱚ ᱡᱚᱛᱚ ᱠᱷᱟᱸᱡᱚ ᱵᱟᱲᱟ ᱠᱟᱛᱮ ᱦᱟᱞᱠᱟ ᱯᱷᱩᱞᱠᱟ ᱫᱟᱜ ᱫᱩᱞ ᱟᱛᱮ ᱪᱮᱛᱟᱱ ᱨᱮ ᱡᱟᱦᱟᱸ ᱰᱷᱟᱠᱱᱟ ᱛᱟᱦᱮᱱᱟ ᱯᱨᱮᱥᱟᱨ ᱠᱩᱠᱟᱨ ᱨᱮ, ᱚᱱᱟ ᱵᱚᱱᱫᱚ ᱠᱟᱛᱮ ᱵᱚᱱ ᱟᱲᱟᱜ ᱜᱤᱰᱤ ᱠᱟᱜᱼᱟ᱾ ᱠᱤᱪᱷᱩ ᱜᱟᱱ ᱜᱷᱟᱹᱲᱤᱡ ᱞᱟᱹᱜᱤᱫ ᱛᱮ᱾ ᱛᱤᱱᱟᱹᱜ ᱥᱤᱴᱤ ᱫᱷᱟᱹᱨᱤᱡᱼᱟ? ᱚᱱᱠᱟ ᱢᱟ ᱮᱠ ᱥᱤᱴᱤ ᱡᱟᱦᱟᱸ ᱞᱮᱠᱟ ᱥᱤᱢᱟᱭ ᱞᱟᱹᱭᱫᱟ, ᱞᱮᱠᱤᱱ ᱤᱧ ᱦᱚᱸ ᱟᱭᱰᱤᱭᱟ ᱵᱟᱹᱱᱩᱜ ᱛᱤᱧᱟᱹ ᱱᱚᱣᱟ ᱨᱮᱭᱟᱜ ᱫᱚ᱾ ᱟᱨ ᱢᱤᱫᱴᱟᱝ ᱠᱟᱛᱷᱟ, ᱡᱟᱦᱟᱸ ᱠᱚ ᱡᱩᱫᱤ ᱱᱚᱝᱠᱟ ᱥᱯᱮᱥᱟᱞ ᱵᱮᱱᱟᱣ ᱥᱟᱱᱟᱭᱮᱫ ᱯᱮᱭᱟ, ᱟᱯᱮ ᱤᱭᱩᱴᱤᱭᱩᱵᱽ ᱨᱮ ᱵᱷᱤᱰᱤᱭᱳ ᱧᱮᱞ ᱯᱮ, ᱟᱹᱰᱤ ᱜᱟᱱ ᱵᱷᱤᱰᱤᱭᱳ ᱠᱚ ᱢᱮᱱᱟᱜᱼᱟ, ᱭᱟ ᱯᱷᱤᱨ ᱟᱹᱞᱤᱧᱟᱜ ᱵᱷᱤᱰᱤᱭᱳ ᱡᱩᱫᱤ ᱯᱮ ᱴᱷᱤᱠᱟᱹᱭᱮᱫ ᱠᱷᱟᱱ ᱢᱟ ᱵᱷᱟᱜᱮ ᱱᱟᱯᱟᱭ ᱠᱟᱛᱷᱟ ᱠᱟᱱᱟ, ᱢᱤᱫ ᱫᱷᱟᱣ ᱜᱟᱱ ᱴᱨᱟᱭ ᱛᱟᱵᱚᱱ ᱯᱮ ᱟᱯᱮ ᱦᱚᱸ᱾ ᱡᱟᱦᱟᱸ ᱛᱤᱥ ᱠᱚᱨᱮ ᱱᱚᱝᱠᱟ ᱵᱷᱟᱹᱜᱤ ᱪᱮᱦᱨᱟ ᱡᱚᱢ ᱫᱚ ᱵᱷᱟᱹᱜᱤ ᱦᱚᱸ ᱵᱩᱡᱷᱟᱹᱜ ᱜᱮᱭᱟ᱾ ᱟᱯᱮ ᱦᱚᱸ ᱢᱤᱫ ᱫᱷᱟᱣ ᱱᱚᱝᱠᱟ ᱴᱨᱟᱭ ᱛᱟᱵᱚᱱ ᱯᱮ, ᱵᱷᱟᱹᱜᱤ ᱵᱩᱡᱷᱟᱹᱜᱼᱟ᱾ ᱟᱞᱮ ᱞᱮᱠᱟ ᱡᱚᱛᱚ ᱯᱷᱮᱢᱤᱞᱤ ᱫᱩᱲᱩᱵ ᱠᱟᱛᱮ ᱡᱚᱢ ᱫᱚᱨᱠᱟᱨ᱾ ᱱᱤᱛᱚᱜ ᱦᱟᱞᱠᱟ ᱯᱷᱩᱞᱠᱟ ᱫᱟᱜ ᱫᱩᱞᱟᱜ ᱦᱩᱭᱩᱜᱼᱟ, ᱤᱱᱟᱹ ᱯᱚᱨᱮ ᱛᱮ ᱵᱟᱥ ᱚᱱᱟ ᱫᱚ ᱵᱚᱱᱫᱚ ᱜᱚᱫ ᱠᱟᱜ ᱦᱩᱭᱩᱜᱼᱟ᱾ ᱢᱚᱛᱞᱚᱵ ᱤᱥᱤᱱᱚᱜ ᱞᱮᱠᱟ ᱫᱟᱜ ᱫᱩᱞ ᱦᱩᱭᱩᱜᱼᱟ, ᱚᱱᱟ ᱱᱤᱡᱮ ᱟᱭᱰᱤᱭᱟ ᱛᱮ ᱚᱱᱟ ᱫᱚ᱾ ᱡᱩᱫᱤ ᱟᱯᱮ ᱵᱮᱥᱤ ᱪᱟᱣᱞᱮ ᱯᱮ ᱮᱢ ᱠᱟᱜ ᱠᱷᱟᱱ ᱢᱟ ᱵᱮᱥᱤ ᱜᱮ ᱫᱟᱜ ᱫᱩᱞ ᱦᱩᱭᱩᱜᱼᱟ᱾ ᱡᱟᱦᱟᱸ ᱞᱮ ᱵᱮᱱᱟᱣ ᱮᱫᱟ ᱚᱱᱟ ᱫᱚ ᱪᱟᱨ ᱭᱟ ᱯᱟᱸᱪ ᱡᱚᱱᱟᱜ ᱞᱮ ᱵᱮᱱᱟᱣ ᱮᱫᱟ᱾ ᱛᱚ ᱱᱤᱱᱟᱹᱜ ᱫᱟᱜ ᱞᱮ ᱫᱩᱞ ᱠᱟᱜᱼᱟ, ᱮᱠᱫᱚᱢ ᱯᱩᱨᱟᱹ ᱟᱨᱟᱜ ᱜᱮ ᱧᱮᱞᱚᱜ ᱠᱟᱱᱟ᱾ ᱪᱚᱞᱚ ᱛᱚ ᱵᱤᱞᱤ ᱠᱚ ᱫᱚᱦᱚ ᱠᱟᱛᱮ ᱰᱷᱟᱠᱱᱟ ᱜᱚᱫ ᱠᱟᱜ ᱢᱮ᱾ ᱟᱨ ᱱᱤᱛᱚᱜ ᱱᱩᱭ ᱦᱚᱲᱮ ᱠᱚᱱᱯᱷᱤᱭᱩᱡᱽ ᱠᱟᱱᱟ ᱠᱤ ᱵᱩᱞᱩᱝ ᱠᱚ ᱞᱟᱜᱟᱣ ᱞᱮᱜᱼᱟ ᱥᱮ ᱵᱟᱝ ᱜᱮ᱾ ᱵᱷᱤᱰᱤᱭᱳ ᱨᱤᱯᱤᱴ ᱠᱟᱛᱮ ᱮ ᱧᱮᱞ ᱮᱫᱟ ᱠᱤ ᱵᱩᱞᱩᱝ ᱛᱤᱨᱮ ᱞᱟᱜᱟᱣ ᱠᱮᱫ, ᱤᱧ ᱢᱟ ᱞᱟᱜᱟᱣ ᱜᱮ ᱵᱟᱹᱧ ᱞᱟᱜᱟᱣ ᱞᱮᱜᱼᱟ᱾ ᱦᱮᱸᱭᱟ? ᱵᱟᱭ ᱞᱟᱜᱟᱣ ᱠᱟᱜᱼᱟ᱾ ᱵᱤᱞᱤ ᱵᱟᱠᱷᱨᱟ ᱢᱟᱛᱚ ᱞᱟᱜᱟᱣ ᱠᱚᱨᱟᱣ ᱢᱮᱱᱟᱜᱼᱟ ᱚᱞᱨᱮᱰᱤ ᱮᱱᱟᱝ ᱨᱮ᱾ ᱟᱹᱰᱤ ᱢᱟᱨᱟᱝ ᱠᱚᱱᱯᱷᱤᱭᱩᱡᱚᱱ ᱦᱮᱡ ᱮᱱᱟ, ᱦᱮᱸ? ᱵᱩᱞᱩᱝ ᱠᱚ ᱞᱟᱜᱟᱣ ᱥᱮ ᱵᱟᱝ ᱜᱮ? ᱟᱨ ᱵᱩᱞᱩᱝ ᱨᱮᱜᱮ ᱥᱤᱵᱤᱞ ᱢᱮᱱᱟᱜᱼᱟ, ᱵᱩᱞᱩᱝ ᱨᱮᱜᱮ ᱥᱤᱵᱤᱞ ᱢᱮᱱᱟᱜᱼᱟ, ᱢᱟᱹᱨᱤᱪ ᱨᱮᱜᱮ ᱡᱷᱟᱞ ᱢᱮᱱᱟᱜᱼᱟ, ᱟᱨ ᱱᱚᱣᱟ ᱵᱤᱨᱭᱟᱱᱤ ᱨᱮᱜᱮ ᱢᱚᱱᱮ ᱢᱮᱱᱟᱜᱼᱟ᱾ ᱜᱟᱱ ᱞᱮᱱᱟ ᱥᱮ ᱵᱟᱝ ᱜᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱯᱷᱤᱨ ᱪᱚᱞᱚ, ᱰᱟᱱ ᱜᱚᱫ ᱠᱟᱜ ᱢᱮ ᱱᱚᱣᱟᱴᱟᱜ ᱰᱷᱟᱠᱱᱟ ᱟᱛᱮᱫ᱾ ᱚᱠᱟᱨᱮ ᱰᱟᱱᱟ ᱱᱚᱣᱟ? ᱳ, ᱞᱟᱥᱴ ᱨᱮ ᱱᱚᱣᱟ ᱡᱟᱦᱟᱸ ᱵᱚᱱ ᱫᱚᱦᱚ ᱞᱮᱫ ᱛᱟᱦᱮᱸ, ᱱᱚᱣᱟ ᱱᱤᱛᱚᱜ ᱞᱟᱥᱴ ᱨᱮ ᱞᱟᱜᱟᱣ ᱦᱩᱭᱩᱜᱼᱟ᱾ ᱦᱮᱸ, ᱪᱮᱛᱟᱱ ᱨᱮ᱾ ᱱᱚᱣᱟ ᱪᱮᱛᱟᱱ ᱨᱮ᱾ ᱟᱨᱮ, ᱦᱤᱲᱤᱧ ᱞᱮᱱ ᱛᱟᱦᱮᱸ ᱚᱱᱟ ᱫᱚ᱾ ᱱᱤᱛᱚᱜ ᱫᱚ ᱵᱤᱞᱤ᱾ ᱪᱚᱞᱚ, ᱱᱚᱝᱠᱟ ᱜᱮ ᱫᱚᱦᱚᱭ ᱛᱟᱵᱚᱱ ᱯᱮ᱾ ᱪᱮᱛᱟᱱ᱾ ᱞᱟᱥᱴ ᱨᱮ ᱵᱩᱞᱩᱝ ᱠᱚ ᱞᱟᱜᱟᱣ᱾ ᱱᱩᱭ ᱞᱟᱹᱭᱟ ᱠᱤ ᱵᱩᱞᱩᱝ ᱫᱚ ᱵᱟᱠᱚ ᱞᱟᱜᱟᱣ᱾ ᱞᱟᱥᱴ ᱨᱮ ᱵᱩᱞᱩᱝ ᱫᱚᱠᱚ ᱞᱟᱜᱟᱣ ᱜᱮᱭᱟ᱾ ᱥᱚᱲᱮ ᱠᱟᱱᱟ ᱵᱷᱟᱭ, ᱥᱚᱲᱮ᱾ ᱥᱚᱲᱮ ᱨᱮᱫᱚ ᱞᱟᱜᱟᱜ ᱜᱮᱭᱟ᱾ ᱢᱤᱫ ᱫᱷᱟᱣ ᱜᱮ ᱥᱤᱴᱤ᱾ ᱱᱚᱣᱟ ᱫᱚ ᱟᱨ ᱞᱚᱦᱚᱫ ᱟᱠᱟᱫ ᱫᱚ, ᱱᱚᱣᱟ ᱫᱚ ᱟᱹᱰᱤ ᱞᱚᱜᱚᱱ ᱜᱮ ᱤᱥᱤᱱᱚᱜᱼᱟ᱾ ᱡᱩᱫᱤ ᱫᱟᱜ ᱤᱭᱟᱹᱜ ᱨᱮᱦᱚᱸ, ᱢᱟᱱᱮ ᱦᱟᱞᱠᱟ ᱦᱟᱞᱠᱟ ᱢᱤᱰᱤᱭᱟᱢ ᱟᱸᱪ ᱛᱮ ᱤᱭᱟᱹ ᱜᱟᱱᱚᱜᱼᱟ᱾ ᱤᱥᱤᱱ ᱱᱟ? ᱤᱥᱤᱱ ᱱᱟ ᱥᱮ ᱵᱟᱝ ᱜᱮ? ᱭᱮᱥ, ᱭᱮᱥ᱾ ᱪᱚᱞᱚ, ᱪᱚᱞᱚ, ᱯᱟᱨᱴᱤ ᱦᱩᱭ ᱞᱮᱱ ᱜᱮ᱾ ᱪᱚᱞᱚ, ᱪᱚᱞᱚ, ᱯᱟᱨᱴᱤ ᱦᱩᱭ ᱞᱮᱱ ᱜᱮ᱾ ᱫᱩᱫᱩ, ᱟᱨ ᱡᱟᱦᱟᱸ ᱛᱤᱱᱟᱹᱜ ᱟᱞᱢᱟᱨᱤ ᱨᱮᱠᱚ ᱮᱢᱟ ᱟᱠᱟᱫ ᱢᱮᱭᱟ, ᱚᱱᱟ ᱵᱟᱯᱞᱟ ᱡᱚᱛᱚ ᱩᱰᱩᱠ ᱟᱹᱜᱩᱭ ᱛᱟᱵᱚᱱ ᱢᱮ ᱟᱫᱚ᱾ ᱦᱮᱸ, ᱚᱱᱟ ᱥᱚ ᱩᱰᱩᱠ ᱢᱮ᱾ ᱟᱢ ᱫᱚ ᱵᱟᱢ ᱠᱩᱥᱤᱭᱟᱜᱼᱟ, ᱤᱧ ᱵᱟᱲᱟᱭ᱾ ᱟᱢ ᱫᱚ ᱵᱟᱢ ᱠᱩᱥᱤᱭᱟᱜᱼᱟ ᱪᱮᱫ ᱦᱚᱸ᱾ ᱠᱩᱥᱤᱭᱟᱜ ᱵᱟᱠᱷᱟᱱ ᱱᱟᱜ᱾ ᱢᱟᱥᱮ, ᱢᱚᱥ ᱧᱮᱞᱚᱜ ᱠᱟᱱᱟ, ᱦᱮᱸ, ᱱᱚᱜᱼᱚᱭ᱾ ᱮ ᱜᱚ᱾ ᱛᱮᱦᱮᱧ ᱱᱚᱣᱟ ᱵᱤᱨᱭᱟᱱᱤ ᱵᱮᱱᱟᱣ ᱪᱚᱠᱠᱚᱨ ᱨᱮᱜᱮ ᱫᱟᱠᱟ ᱫᱷᱟᱹᱨᱤᱡ ᱟᱹᱣᱨᱤ ᱡᱚᱢ ᱦᱩᱭᱩᱜᱼᱟ᱾ ᱚᱱᱮ ᱤᱭᱟᱹ ᱞᱮᱠᱟ ᱧᱮᱞᱚᱜ ᱠᱟᱱᱟ ᱵᱤᱨᱭᱟᱱᱤ, ᱢᱟᱱᱮ ᱚᱱᱮ ᱤᱭᱟᱹ ᱞᱮᱠᱟ᱾ ᱪᱮᱫ ᱞᱮᱠᱟ? ᱢᱮᱜᱤ᱾ ᱚ, ᱢᱮᱜᱤ᱾ ᱱᱚᱣᱟ ᱜᱮ ᱵᱤᱨᱭᱟᱱᱤ ᱠᱟᱱᱟ, ᱧᱮᱞ ᱢᱮ ᱛᱤᱱᱟᱹᱜ ᱢᱚᱡᱽ ᱧᱮᱞᱚᱜ ᱠᱟᱱᱟ᱾ ᱱᱚᱣᱟ ᱜᱮ ᱦᱳᱴᱮᱞ ᱨᱮ 350 ᱴᱟᱠᱟ ᱫᱟᱢ᱾ ᱟᱨ ᱦᱟᱱᱮ ᱢᱤᱫ ᱫᱤᱱᱮᱢ ᱟᱹᱜᱩ ᱞᱮᱫ ᱫᱚ, ᱚᱱᱟ ᱦᱚᱸ ᱱᱚᱝᱠᱟᱱ ᱡᱷᱟᱹᱞ ᱪᱟᱣᱞᱮ ᱜᱮ᱾ ᱱᱚᱣᱟ ᱠᱷᱚᱱ ᱫᱚ ᱮᱴᱟᱜᱟᱜ ᱫᱚ ᱵᱟᱠᱚ ᱵᱮᱱᱟᱣ ᱛᱮ? ᱱᱚᱣᱟ ᱫᱚ ᱱᱚᱣᱟ ᱪᱟᱣᱞᱮ ᱛᱮᱜᱮ ᱠᱚ ᱵᱮᱱᱟᱣᱟ᱾ ᱧᱮᱞ ᱯᱮ ᱪᱮᱫ ᱞᱮᱠᱟ ᱧᱮᱞᱚᱜ ᱠᱟᱱᱟ, ᱢᱚᱥᱛ ᱧᱮᱞᱚᱜ ᱠᱟᱱᱟ᱾ ᱞᱮᱠᱤᱱ ᱭᱟ, ᱦᱮᱸ, ᱟᱨ ᱢᱤᱫ ᱫᱤᱱ ᱵᱚᱱ ᱵᱮᱱᱟᱣᱟ᱾ ᱪᱮᱫ ᱮᱢ ᱞᱟᱹᱭᱫᱟ? ᱪᱤᱠᱮᱱ ᱵᱤᱨᱭᱟᱱᱤ ᱵᱚᱱ ᱵᱮᱱᱟᱣᱟ, ᱪᱤᱠᱮᱱ ᱵᱤᱨᱭᱟᱱᱤ᱾ ᱟᱪᱪᱷᱟ, ᱱᱩᱭ ᱫᱚ ᱟᱡᱟᱜ ᱦᱚᱸ ᱪᱤᱱᱛᱟᱹᱭᱮᱫᱟ, ᱤᱧ ᱵᱮᱥ ᱞᱤᱧ ᱜᱤᱧ ᱞᱟᱹᱭᱮᱫᱼᱟ᱾ ᱱᱚᱣᱟ ᱫᱚ ᱪᱟᱠᱷᱟ ᱢᱮᱥᱮ, ᱪᱮᱫ ᱞᱮᱠᱟ ᱵᱩᱡᱷᱟᱹᱜ ᱠᱟᱱᱟ? ᱱᱩᱭ ᱫᱚ ᱟᱡᱟᱜ ᱥᱴᱮᱴᱟᱥ ᱨᱮ ᱮᱠᱫᱚᱢ ᱦᱚᱨᱚᱵᱚᱨᱚ ᱪᱟᱵᱟ ᱟᱠᱟᱱᱟ ᱯᱷᱳᱴᱳ ᱞᱟᱹᱜᱤᱫ ᱛᱮ, ᱡᱮ ᱦᱚᱲ ᱫᱮᱠᱷᱟᱣ ᱠᱚ ᱦᱩᱭᱩᱜᱼᱟ ᱥᱮ, ᱤᱧᱤᱧ ᱵᱮᱱᱟᱣ ᱟᱠᱟᱫ ᱢᱮᱱᱛᱮ᱾ ᱱᱚᱣᱟ ᱫᱚ ᱴᱮᱥᱴ ᱮᱠᱫᱚᱢ ᱞᱟᱭᱤᱵᱷ᱾ ᱥᱟᱹᱨᱤ ᱥᱟᱹᱨᱤ ᱞᱟᱹᱭ ᱢᱮ᱾ ᱢᱚᱥᱛ ᱜᱮᱭᱟ᱾ ᱥᱟᱹᱨᱤ ᱥᱟᱹᱨᱤ? ᱵᱮᱥ ᱜᱮᱭᱟ᱾ ᱢᱚᱛᱞᱚᱵ ᱴᱷᱤᱠ ᱜᱮ ᱵᱩᱡᱷᱟᱹᱜ ᱠᱟᱱᱟ᱾ ᱤᱧ ᱫᱚ ᱠᱮᱨᱞᱟ ᱨᱮ ᱵᱟᱨ ᱯᱮ ᱥᱮᱨᱢᱟᱭ ᱛᱟᱦᱮᱸ ᱠᱟᱱᱟ, ᱩᱱᱤ ᱫᱚᱭ ᱵᱟᱰᱟᱭᱟ ᱚᱱᱛᱮᱱᱟᱜ ᱵᱤᱨᱭᱟᱱᱤ ᱟᱨ ᱱᱚᱛᱮᱱᱟᱜ ᱵᱤᱨᱭᱟᱱᱤ ᱨᱮᱭᱟᱜ ᱚᱱᱛᱚᱨ᱾ ᱢᱟᱥᱮ, ᱢᱟᱥᱮ᱾ ᱪᱮᱞᱮ? ᱴᱷᱤᱠ ᱜᱮᱭᱟ᱾ ᱢᱟᱱᱮ ᱵᱟᱵᱟ ᱢᱤᱫᱴᱮᱱ ᱰᱟᱭᱞᱚᱜᱽ ᱛᱟᱦᱮᱸ ᱠᱟᱱᱟ, ᱵᱩᱡᱷᱟᱹᱣ ᱠᱮᱜᱼᱟᱢ? ᱧᱮᱞ ᱛᱮᱜᱮᱢ ᱞᱚᱵᱚᱜᱚᱜᱼᱟ, ᱡᱟᱹᱱᱩᱢ ᱛᱮᱜᱮᱢ ᱥᱚᱵᱚᱜᱚᱜᱼᱟ᱾ ᱵᱟᱲᱟᱭᱟᱢ ᱥᱮ ᱵᱟᱝ ᱜᱮ? ᱠᱮᱨᱞᱟ ᱨᱮᱞᱮ ᱛᱟᱦᱮᱸ ᱠᱟᱱᱟ, ᱩᱱ ᱡᱚᱠᱷᱚᱱ ᱚᱱᱟ ᱰᱟᱭᱞᱚᱜᱽ ᱮ ᱢᱟᱨ ᱛᱟᱦᱮᱱᱟ᱾ ᱰᱟᱭᱞᱚᱜᱽ ᱫᱚ ᱚᱱᱟ ᱠᱷᱟᱹᱛᱤᱨ ᱮ ᱢᱟᱨ ᱞᱮᱜᱼᱟ, ᱱᱚᱣᱟ ᱡᱟᱦᱟᱸ ᱵᱤᱨᱭᱟᱱᱤ ᱠᱟᱱᱟ ᱥᱮ, ᱢᱟᱱᱮ ᱢᱤᱫᱴᱟᱝ ᱩᱛᱩ ᱥᱮ ᱵᱤᱨᱭᱟᱱᱤ ᱨᱮᱜᱮ ᱫᱚᱢᱮ ᱥᱟᱥᱟᱝ ᱛᱟᱦᱮᱸ ᱠᱟᱱ ᱛᱟᱦᱮᱱᱟ, ᱚᱱᱟᱜᱮ ᱞᱟᱹᱭᱮᱜᱼᱟ, ᱧᱮᱞ ᱛᱮᱜᱮᱢ ᱞᱚᱵᱚᱜᱚᱜᱼᱟ ᱟᱨ ᱡᱟᱹᱱᱩᱢ ᱛᱮᱜᱮᱢ ᱥᱚᱵᱚᱜᱚᱜᱼᱟ᱾ ᱦᱟᱞᱠᱟ ᱵᱩᱞᱩᱝ ᱠᱚᱢ ᱮᱱᱟ, ᱟᱨ ᱴᱷᱤᱠ ᱫᱚ ᱴᱷᱤᱠ ᱜᱮᱭᱟ, ᱟᱨ ᱞᱟᱜᱽᱵᱷᱟᱜᱽ ᱴᱷᱤᱠ ᱜᱮ ᱵᱮᱱᱟᱣ ᱠᱟᱱᱟ, ᱩᱱᱟᱹᱜ ᱠᱷᱟᱨᱟᱯ ᱦᱚᱸ ᱵᱟᱝᱟ᱾ ᱟᱜᱽᱞᱮ ᱵᱟᱨ ᱫᱚ ᱟᱹᱰᱤ ᱪᱮᱦᱨᱟ ᱵᱮᱱᱟᱣ ᱦᱩᱭᱩᱜᱼᱟ, ᱚᱱᱠᱟ ᱪᱮᱥᱴᱟ ᱦᱩᱭᱩᱜᱼᱟ᱾ ᱟᱨ ᱡᱚᱢ ᱵᱟᱲᱟᱭ ᱞᱮᱱᱜᱮ, ᱡᱚᱢ ᱵᱟᱲᱟ ᱠᱟᱛᱮᱧ ᱧᱟᱯᱟᱢ ᱠᱟᱱᱟ ᱟᱯᱮ ᱥᱟᱶᱛᱮ ᱢᱤᱫ ᱜᱷᱟᱹᱲᱤᱡ ᱯᱚᱨᱮ ᱦᱟᱸᱜ᱾ ᱛᱮᱦᱮᱧᱟᱜ ᱵᱨᱮᱠᱯᱷᱟᱥᱴ ᱱᱚᱣᱟ ᱫᱚ ᱵᱤᱨᱭᱟᱱᱤ᱾ ᱟᱹᱰᱤ ᱡᱚᱵᱚᱨᱡᱚᱥᱛ ᱵᱮᱱᱟᱣ ᱞᱮᱱ ᱛᱟᱦᱮᱱᱟ, ᱠᱷᱟᱹᱞᱤ ᱵᱩᱞᱩᱝ ᱨᱮᱭᱟᱜ ᱠᱟᱹᱢᱤ ᱛᱟᱦᱮᱸ ᱠᱟᱱ ᱛᱟᱦᱮᱱᱟ᱾ ᱵᱩᱞᱩᱝ ᱞᱟᱜᱟᱣ ᱠᱟᱛᱮ ᱫᱚ ᱮᱠ ᱱᱟᱢᱵᱟᱨ ᱵᱩᱡᱷᱟᱹᱣ ᱮᱱᱟ᱾ ᱤᱧ ᱢᱟ ᱱᱤᱛᱚᱜ ᱟᱨᱦᱚᱸ ᱡᱚᱢ ᱥᱟᱱᱟᱧ ᱠᱟᱱᱟ᱾ ᱛᱚ ᱱᱤᱛᱚᱜ ᱫᱚ ᱤᱱᱟᱹᱜ ᱜᱮ ᱡᱚᱢᱟ, ᱫᱟᱜ ᱠᱚ ᱧᱩ ᱠᱟᱛᱮ ᱞᱟᱡ ᱠᱚ ᱵᱤᱦᱤᱱ ᱛᱤᱧᱟ, ᱛᱤᱠᱤᱱᱤᱧ ᱡᱚᱢᱟ᱾ ᱟᱨ ᱟᱹᱰᱤ ᱵᱷᱟᱹᱜᱤᱢ ᱵᱮᱱᱟᱣ ᱞᱮᱫ, ᱠᱷᱟᱹᱞᱤ ᱵᱩᱞᱩᱝ ᱛᱮᱫ ᱠᱚᱢ ᱧᱚᱜ ᱮᱱᱟ᱾ ᱠᱷᱟᱹᱞᱤ ᱵᱩᱞᱩᱝ ᱛᱮᱫ ᱠᱚᱢ ᱧᱚᱜ ᱮᱱᱟ, ᱵᱟᱹᱠᱤ ᱟᱹᱰᱤ ᱪᱮᱦᱨᱟᱢ ᱵᱮᱱᱟᱣ ᱞᱮᱫ ᱛᱟᱦᱮᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱠᱟᱜ ᱛᱟᱵᱚᱱ ᱯᱮ, ᱢᱮᱦᱱᱚᱛ ᱮᱫᱟᱹᱧ ᱟᱹᱰᱤ ᱡᱟᱹᱥᱛᱤ ᱜᱮ᱾ ᱚᱱᱠᱟ ᱤᱧ ᱴᱷᱮᱱ ᱴᱷᱤᱠᱟᱹᱭᱮᱫᱟ, ᱡᱩᱫᱤ ᱟᱯᱮ ᱯᱮ ᱴᱷᱤᱠᱟᱹᱭᱮᱫᱼᱟ ᱠᱤ ᱱᱩᱭ ᱠᱚᱲᱟᱭ ᱢᱮᱦᱱᱚᱛ ᱮᱫᱟ, ᱛᱚᱵᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱟᱲᱟᱭ ᱜᱮᱭᱟ ᱯᱮ, 50,000 ᱠᱚ ᱦᱩᱭ ᱞᱮᱱᱠᱷᱟᱱ ᱜᱮ ᱴᱤ ᱥᱟᱨᱴ ᱯᱮ ᱧᱟᱢ ᱛᱟᱵᱚᱱᱟ᱾ ᱛᱚ ᱚᱱᱟ ᱠᱷᱟᱹᱛᱤᱨ ᱛᱮ ᱥᱟᱵᱥᱠᱨᱟᱭᱤᱵ ᱠᱟᱜ ᱛᱟᱵᱚᱱ ᱯᱮ ᱪᱮᱱᱮᱞ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱵᱟᱭ ᱵᱟᱭ᱾ ᱭᱟ, ᱠᱮᱢᱨᱟ ᱨᱮ ᱚᱠᱟᱨᱮᱢ ᱵᱷᱟᱲᱟᱣ ᱟᱠᱟᱫᱼᱟ? ᱪᱮᱛᱟᱱ ᱥᱮᱱᱮ ᱵᱷᱟᱲᱟᱣ ᱟᱠᱟᱫᱼᱟ᱾